ᱤᱧ ᱵᱟᱹᱧ ᱵᱟᱰᱟᱭᱟ᱾ ᱧᱮᱞᱟᱢ? ᱩᱱᱟᱹᱜ ᱮᱢ ᱵᱟᱰᱟᱭᱟ? ᱧᱮᱞᱟᱢ? ᱩᱱᱟᱹᱜ ᱮᱢ ᱵᱟᱰᱟᱭᱟ? ᱧᱮᱞᱟᱢ? ᱟᱞᱚᱢ ᱨᱟᱹᱜᱤ ᱦᱚᱪᱚᱧᱟ ᱱᱤᱛᱚᱜ ᱢᱚᱱᱳᱡᱽ᱾ ᱪᱮᱫ ᱨᱟᱹᱜᱤ? ᱪᱮᱫ ᱨᱟᱹᱜᱤ? ᱟᱞᱚᱢ ᱨᱟᱹᱜᱤ ᱦᱚᱪᱚᱧᱟ᱾ ᱪᱮᱫ ᱨᱟᱹᱜᱤ? ᱨᱟᱹᱜᱤ ᱠᱟᱱᱟ᱾ ᱟᱞᱚ᱾ ᱟᱢ ᱜᱮ ᱤᱭᱟᱹᱢ᱾ ᱟᱞᱚᱢ ᱤᱭᱟᱹᱧᱟ᱾ ᱟᱞᱚᱢ ᱨᱟᱹᱜᱤ ᱦᱚᱪᱚᱧᱟ ᱢᱮᱛᱟᱢ ᱠᱟᱹᱱᱟᱹᱧ᱾ ᱟᱨ ᱵᱟᱠᱷᱟᱱ ᱞᱟᱡ ᱠᱚᱞᱟᱝ ᱚᱛᱟ ᱯᱚᱪᱚᱨ ᱠᱟᱜ ᱛᱟᱢᱟ᱾ ᱯᱚᱪᱚᱨ ᱤᱧᱟᱹ ᱜᱚᱡᱤᱧ ᱞᱟᱹᱜᱤᱫ ᱮᱢ ᱵᱩᱡᱷᱟᱹᱣ ᱠᱟᱜᱼᱟ? ᱵᱟᱹᱜᱤᱭᱟᱢ᱾ ᱪᱮᱫ ᱠᱷᱟᱹᱛᱤᱨᱮᱢ ᱫᱟᱞᱤᱧᱟ? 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 ᱵᱟᱵᱟ, ᱪᱮᱫ ᱠᱷᱟᱹᱛᱤᱨᱮᱢ ᱫᱟᱞᱤᱧᱟ? ᱪᱮᱫ ᱠᱷᱟᱹᱛᱤᱨ? ᱟᱢ, ᱦᱟᱯᱮ, ᱟᱞᱚᱢ ᱥᱟᱵᱟ ᱱᱚᱣᱟ᱾ ᱟᱞᱚᱢ ᱥᱟᱵᱟ᱾ ᱟᱢᱟᱜ᱾ ᱤᱧ, ᱢᱟ, ᱵᱟᱞᱟᱝ ᱥᱟᱵᱟ ᱚᱠᱚᱭ ᱦᱚᱸ᱾ ᱚᱠᱚᱭ ᱦᱚᱸ ᱵᱟᱞᱟᱝ ᱥᱟᱵᱟ᱾ ᱟᱢ, ᱵᱟᱝᱟ᱾ ᱟᱢ ᱟᱨᱦᱚᱸᱢ ᱜᱤᱰᱤᱭᱟᱹᱧ ᱞᱟᱹᱜᱤᱫᱼᱟ ᱦᱟᱸᱜ᱾ ᱦᱮᱸ? ᱟᱢᱮᱢ ᱫᱟᱲᱮ ᱠᱟᱛᱮᱢ ᱜᱤᱰᱤᱭᱟᱹᱧ ᱠᱟᱱᱟ ᱵᱟ? ᱦᱟᱯᱮ, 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 ᱦᱟᱯᱮ᱾ ᱟᱞᱚᱢ ᱤᱭᱟᱹ, ᱤᱧ ᱦᱚᱧ ᱫᱟᱲᱮ ᱜᱮᱭᱟ ᱡᱮ ᱫᱩᱞ ᱟᱹᱪᱩᱨ ᱟᱛᱮᱫ ᱞᱟᱝ ᱛᱟᱣᱟᱜ ᱢᱮᱭᱟ᱾ ᱮ ᱜᱚ! ᱪᱮᱫ? ᱚᱠᱟ ᱥᱮᱱᱮᱢ ᱥᱮᱱᱚᱜ ᱠᱟᱱᱟ? ᱚᱠᱟ ᱥᱮᱱᱤᱧ ᱥᱮᱱᱚᱜ ᱠᱟᱱᱟ? ᱚᱱᱛᱮᱧ ᱥᱮᱱᱚᱜ ᱠᱟᱱᱟ, ᱠᱟᱹᱢᱤ ᱢᱮᱱᱟᱜ ᱠᱟᱫᱟ᱾ ᱮ, ᱨᱚᱯᱚᱲ ᱵᱟᱹᱱᱩᱜᱼᱟ ᱪᱮᱫ ᱦᱚᱸ, ᱢᱤᱫᱴᱟᱝ ᱠᱷᱟᱹᱞᱤᱢ ᱥᱮᱱ ᱜᱚᱫᱚᱜ ᱠᱟᱱᱟ᱾ ᱪᱮᱫ ᱨᱚᱯᱚᱲ ᱟᱫᱚ? ᱨᱚᱯᱚᱲ ᱫᱚ ᱟᱹᱰᱤ ᱜᱟᱱ ᱢᱮᱱᱟᱜᱼᱟ, ᱵᱩᱡᱷᱟᱹᱣ ᱠᱮᱜᱼᱟᱢ᱾ ᱟᱢ ᱡᱮ ᱠᱷᱟᱹᱞᱤᱢ ᱥᱮᱱᱚᱜ ᱠᱟᱱᱟᱢ, ᱦᱤᱡᱩᱜ ᱠᱟᱱᱟᱢ, ᱥᱮᱱᱚᱜ ᱠᱟᱱᱟᱢ, ᱦᱤᱡᱩᱜ ᱠᱟᱱᱟᱢ, ᱴᱷᱤᱠᱟᱹ ᱵᱟᱹᱧ ᱴᱷᱤᱠᱟᱹ ᱫᱟᱲᱮᱭᱟᱜ ᱠᱟᱱᱟ ᱚᱠᱟ ᱥᱮᱱᱮᱢ ᱥᱮᱱᱚᱜ ᱠᱟᱱᱟ᱾ ᱢᱟᱱᱮ ᱟᱢ ᱴᱷᱤᱠᱟᱹ ᱦᱚᱪᱚ ᱱᱤᱦᱟᱹᱛᱤ ᱫᱚᱨᱠᱟᱨ ᱥᱮ ᱪᱮᱫ? ᱦᱚᱞᱟ ᱪᱟᱰᱨᱟ ᱵᱩᱰᱷᱤ ᱯᱟᱸᱡᱟᱭᱮᱫ ᱢᱮ ᱛᱟᱦᱮᱸᱫ᱾ ᱪᱟᱰᱨᱟ ᱵᱩᱰᱷᱤ? ᱪᱮᱫᱟᱜ? ᱪᱮᱫ ᱠᱷᱟᱹᱛᱤᱨ? ᱪᱟᱰᱨᱟ ᱵᱩᱰᱷᱤ ᱪᱮᱫ ᱠᱷᱟᱹᱛᱤᱨ ᱚᱱᱟ ᱫᱚ ᱟᱡ ᱮ ᱵᱟᱲᱟᱭᱟ, ᱟᱡ ᱵᱟᱢ ᱠᱩᱞᱤᱭᱮ ᱠᱟᱱᱟ᱾ ᱟᱢ ᱠᱷᱟᱹᱞᱤ ᱡᱟᱦᱟᱸᱭ ᱜᱮᱠᱚ ᱯᱟᱱᱛᱮ ᱢᱮᱭᱟ, ᱤᱧ ᱩᱱᱟᱹᱜ ᱵᱟᱹᱧ ᱞᱟᱹᱭ ᱫᱟᱲᱮᱭᱟᱜᱼᱟ᱾ ᱟᱢ ᱚᱠᱟᱛᱮᱢ ᱥᱮᱱᱚᱜ ᱠᱟᱱᱟ ᱞᱟᱹᱭ ᱢᱮ᱾ ᱚ, ᱩᱱᱤ ᱵᱩᱰᱷᱤ ᱮᱨᱟᱜ ᱠᱟᱛᱷᱟ ᱫᱚ ᱵᱟᱫ ᱠᱟᱜ ᱢᱮ᱾ ᱦᱮᱸ᱾ ᱤᱧᱤᱧ ᱪᱟᱞᱟᱜ ᱠᱟᱱᱟ ᱢᱤᱫᱴᱮᱱ ᱠᱟᱹᱢᱤ ᱨᱮ᱾ ᱟᱪᱪᱷᱟ, ᱟᱢ ᱡᱮ ᱡᱟᱦᱟᱱᱟᱜ ᱠᱟᱛᱷᱟ ᱨᱮᱜᱮ ᱡᱟᱸᱜᱮᱢ ᱛᱤᱸᱜᱩᱱ ᱠᱟᱱᱟ, ᱦᱮᱸ᱾ ᱟᱢ ᱡᱟᱦᱟᱱᱟᱜ ᱮᱢ ᱠᱟᱹᱢᱤ ᱫᱟᱲᱮᱭᱟᱜ ᱠᱟᱱᱟ ᱠᱤ? ᱪᱮᱫ ᱵᱟᱹᱧ ᱜᱮ, ᱱᱚᱜᱼᱚᱭ ᱵᱟᱨᱟ ᱫᱟᱜ ᱤᱧ ᱮᱢᱟᱜ ᱠᱟᱱᱟ᱾ ᱟᱢ ᱫᱚ ᱚᱱᱟ ᱠᱟᱹᱢᱤ ᱜᱮᱢ ᱫᱟᱲᱮᱭᱟᱜᱼᱟ᱾ ᱛᱩᱭ ᱪᱟᱞᱟᱜ ᱢᱮ, ᱵᱮᱝᱠ ᱛᱮ ᱪᱟᱞᱟᱜ ᱢᱮ, 1000 ᱴᱟᱠᱟ ᱟᱹᱜᱩᱭ ᱢᱮ, ᱟᱹᱜᱩ ᱫᱟᱲᱮᱭᱟᱜᱼᱟᱢ? ᱵᱮᱝᱠ ᱨᱮ ᱚᱱᱮ ᱡᱮ ᱪᱤᱱᱦᱟᱹᱯ ᱵᱟᱹᱱᱩᱜ ᱠᱚᱣᱟ ᱪᱤᱞᱤ ᱦᱚᱸ, ᱚᱠᱚᱭ ᱮᱢᱟᱢᱟᱭ ᱢᱮ? ᱦᱳᱭ, ᱦᱳᱭ, ᱟᱢ ᱫᱚ ᱡᱷᱚᱛᱚ ᱜᱮ ᱪᱤᱱᱦᱟᱹᱯ ᱛᱟᱢ᱾ ᱚᱲᱟᱜ ᱠᱷᱚᱱ ᱢᱟᱱᱮ ᱵᱮᱝᱠ ᱦᱟᱹᱨᱤᱡ ᱡᱷᱚᱛᱚ ᱪᱤᱱᱦᱟᱹᱯ ᱚᱸᱰᱮ ᱚᱞ ᱦᱩᱭᱩᱜᱼᱟ, ᱩᱱᱟᱹᱜ ᱤᱧ ᱵᱟᱰᱟᱭ ᱞᱮᱠᱷᱟᱱ ᱤᱧ ᱜᱤᱧ ᱪᱟᱞᱟᱣ ᱠᱚᱜᱼᱟ ᱜᱚᱴᱟ᱾ ᱟᱢ ᱫᱚ ᱡᱟᱦᱟᱱᱟᱜ ᱠᱟᱹᱢᱤᱢ ᱠᱟᱹᱢᱤᱭᱮᱫᱼᱟ, ᱟᱢ ᱛᱮ ᱵᱟᱢ ᱠᱟᱹᱢᱤ ᱫᱟᱲᱮᱭᱟᱜ ᱠᱟᱱᱟ᱾ ᱡᱟᱦᱟᱱᱟᱜ ᱜᱮ ᱤᱧ ᱜᱮᱢ ᱠᱩᱞᱤᱧ ᱠᱟᱱᱟ ᱢᱟᱲᱟᱝ ᱨᱮ᱾ ᱚᱱᱟ ᱢᱟ ᱠᱟᱛᱷᱟ ᱜᱮ ᱡᱮ, ᱟᱢ ᱫᱚ ᱢᱮᱴᱨᱤᱠ ᱮᱢ ᱯᱟᱥ ᱠᱟᱜᱼᱟ, ᱜᱟᱨᱞᱥ ᱦᱳᱥᱴᱮᱞ ᱨᱮᱢ ᱯᱟᱲᱦᱟᱣ ᱞᱮᱱ ᱛᱮ, ᱤᱧ ᱫᱚ ᱯᱚᱧᱪᱚᱢ ᱫᱷᱟᱹᱵᱤᱡ ᱠᱚ ᱯᱟᱲᱦᱟᱣ ᱦᱚᱪᱚ ᱠᱤᱫᱤᱧᱟ᱾ ᱵᱟᱭ ᱜᱟᱱᱚᱜᱼᱟ᱾ ᱯᱚᱧᱪᱚᱢ ᱮᱢ ᱯᱟᱲᱦᱟᱣ ᱟᱠᱟᱱ ᱫᱚ ᱢᱟᱱᱮ ᱵᱚᱦᱚᱜ ᱫᱚ ᱵᱩᱫᱽᱫᱷᱤ ᱥᱩᱫᱽᱫᱷᱤ ᱜᱮ ᱵᱟᱹᱱᱩᱜ ᱟᱱ ᱛᱟᱢᱟ᱾ ᱵᱩᱫᱽᱫᱷᱤ ᱥᱩᱫᱽᱫᱷᱤ ᱚᱱᱟ ᱵᱤᱱ ᱵᱩᱫᱽᱫᱷᱤ ᱛᱮᱜᱮ ᱟᱢ ᱫᱚ ᱮᱲᱮ ᱞᱟᱹᱭ ᱠᱟᱛᱮ ᱤᱧ ᱟᱹᱜᱩ ᱞᱮᱫ ᱢᱮᱭᱟ᱾ ᱵᱟᱭ ᱜᱟᱱᱚᱜᱼᱟ᱾ ᱦᱳᱭ, ᱚᱱᱟ ᱠᱚᱫᱚᱢ ᱫᱟᱲᱮᱭᱟᱜᱼᱟ ᱟᱢ ᱫᱚ᱾ ᱟᱨ ᱟᱫᱚ ᱪᱮᱫ ᱦᱚᱸ ᱵᱟᱝ ᱚᱲᱟᱣ ᱟᱢᱟ᱾ ᱠᱷᱟᱹᱞᱤ ᱚᱲᱚᱯ ᱫᱚ ᱟᱞᱚᱢ ᱢᱚᱱᱮᱭᱤᱧᱟ᱾ ᱦᱚᱸ, ᱴᱷᱤᱠ ᱜᱮᱭᱟ᱾ ᱪᱟᱞᱟᱜ ᱢᱮ, ᱚᱸᱰᱮ ᱠᱟᱹᱢᱤ ᱦᱩᱭᱩᱜᱼᱟ᱾ ᱞᱚᱜᱚᱱᱮᱢ ᱦᱤᱡᱩᱜᱼᱟ? ᱦᱚᱸ, ᱦᱚᱸ, ᱦᱤᱡᱩᱜ ᱟᱹᱧ ᱦᱟᱸᱜ᱾ ᱯᱟᱱ ᱦᱟᱸᱜ ᱟᱹᱜᱩ ᱛᱚᱨᱟᱧ ᱢᱮ᱾ ᱪᱮᱫ ᱢᱚᱥᱞᱟ ᱠᱚ ᱠᱤᱨᱤᱧ ᱦᱚᱪᱚᱭᱟ? ᱪᱮᱫ ᱢᱚᱥᱞᱟ ᱠᱚ? ᱰᱤᱞᱚᱠᱥ ᱢᱤᱴᱷᱟᱹ ᱟᱨ ᱤᱭᱟᱹ ᱨᱤᱢᱡᱷᱤᱢ ᱱᱤᱦᱟᱹᱛᱤ᱾ ᱟᱢ ᱩᱱᱟᱹᱜ ᱮᱢ ᱰᱮᱨᱤᱭᱮᱱ ᱫᱚ? ᱮ, ᱰᱮᱨᱤᱭᱮᱱᱟᱹᱧ ᱠᱟᱹᱴᱤᱡ᱾ ᱰᱮᱨᱤᱭᱮᱱᱟ? ᱦᱮᱸ? ᱤᱭᱟᱹ, ᱛᱮᱦᱮᱧ ᱜᱟᱱᱚᱜᱼᱟ ᱛᱚ? ᱜᱟᱱᱚᱜᱼᱟ? ᱜᱟᱱ ᱦᱚᱪᱚᱭᱟᱞᱟᱝ ᱛᱮᱦᱮᱧ ᱫᱚ᱾ ᱜᱟᱱ ᱦᱚᱪᱚᱭᱟᱞᱟᱝ? ᱦᱚᱸ᱾ ᱤᱱᱟᱹ ᱦᱤᱞᱳᱜ ᱞᱟᱝ ᱪᱟᱞᱟᱣᱮᱱᱟ, ᱤᱱᱟᱹ ᱦᱤᱞᱳᱜ ᱦᱚᱸ ᱵᱟᱝ ᱜᱟᱱ ᱞᱮᱱᱟ᱾ ᱭᱟ, ᱜᱚᱲᱚᱢ ᱵᱟᱹᱦᱩ, ᱫᱤᱱ ᱫᱚ ᱥᱚᱢᱟᱱᱟ ᱥᱮ ᱪᱮᱫ? ᱛᱮᱦᱮᱧ ᱫᱚ ᱞᱟᱝ ᱜᱟᱱ ᱦᱚᱪᱚᱭᱟ᱾ ᱵᱟᱭ ᱜᱟᱱᱚᱜᱼᱟ᱾ ᱜᱟᱱᱚᱜᱼᱟ᱾ ᱭᱟ, ᱤᱱᱟᱹ ᱦᱤᱞᱳᱜ ᱫᱚ ᱦᱚᱲ ᱠᱚ ᱛᱟᱦᱮᱸ ᱠᱟᱱᱛᱮ ᱵᱟᱝ ᱜᱟᱱ ᱞᱮᱱᱟ᱾ ᱛᱮᱦᱮᱧ ᱫᱚ ᱜᱟᱱᱚᱜᱼᱟ, ᱤᱧ ᱞᱟᱹᱭᱟᱢ ᱠᱟᱱᱟ᱾ ᱜᱟᱱᱚᱜᱼᱟ? ᱦᱚᱸ, ᱜᱟᱱᱚᱜᱼᱟ᱾ ᱚ, ᱴᱷᱤᱠ ᱜᱮᱭᱟ ᱛᱚᱵᱮ, ᱪᱚᱞᱚ ᱞᱟᱝ᱾ ᱤᱧ ᱮᱱᱟᱝ ᱨᱮ ᱚᱱᱟ ᱠᱷᱟᱹᱛᱤᱨ ᱤᱧ ᱞᱚᱜᱚᱱ ᱵᱤᱲᱥᱩᱧ ᱦᱮᱡ ᱟᱠᱟᱱᱟ, ᱟᱢ ᱠᱷᱟᱹᱞᱤᱢ ᱰᱮᱨᱤᱜ ᱠᱟᱱᱟ᱾ ᱮᱱᱟ ᱢᱟ, ᱱᱩᱭ ᱥᱚᱴᱟ ᱵᱟᱹᱦᱩ ᱫᱚ ᱚᱠᱚᱭ ᱠᱚᱲᱟ ᱥᱟᱞᱟᱜ ᱮ ᱫᱮᱡ ᱪᱟᱞᱟᱣ ᱮᱱᱟ? ᱱᱩᱭ ᱢᱟ ᱥᱚᱴᱟ ᱢᱟᱭ ᱵᱟᱝ ᱠᱟᱱᱟ᱾ ᱢᱟᱥᱮ ᱢᱟᱥᱮ, ᱱᱮᱛᱟᱨ ᱵᱟᱹᱦᱩ ᱠᱩᱲᱤ ᱫᱚ ᱱᱚᱜᱼᱚᱭ ᱱᱚᱝᱠᱟ, ᱪᱤᱞᱤ ᱦᱚᱸ ᱵᱟᱠᱚ ᱢᱟᱱᱟᱣ ᱠᱚᱣᱟ᱾ ᱦᱟᱯᱮ ᱦᱟᱯᱮ, ᱟᱢ ᱠᱩᱲᱤ ᱫᱚ ᱞᱟᱹᱭ ᱠᱟᱢ ᱠᱟᱹᱱᱟᱹᱧ ᱦᱟᱸᱜ ᱥᱚᱴᱟ ᱴᱷᱮᱱ᱾ ᱱᱮᱛᱟᱨ ᱵᱟᱹᱦᱩ ᱠᱩᱲᱤ ᱢᱟ ᱱᱚᱜᱼᱚᱭ ᱱᱚᱝᱠᱟ, ᱦᱮᱨᱮᱞ ᱛᱟᱦᱮᱸ ᱛᱩᱞᱩᱡ ᱟᱨᱦᱚᱸ ᱮᱴᱟᱜ ᱦᱮᱨᱮᱞ ᱴᱷᱮᱱ ᱠᱚ ᱪᱚᱸᱜᱟ ᱵᱟᱲᱟᱜᱼᱟ᱾ ᱪᱷᱤ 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 ᱪᱷᱤ᱾ ᱮ ᱥᱚᱴᱟ, ᱮ ᱥᱚᱴᱟ, ᱦᱟᱭ ᱨᱮ, ᱦᱟᱭ ᱨᱮ᱾ ᱦᱮᱸ? ᱪᱟᱵᱟ ᱠᱮᱜ ᱟᱢ, ᱪᱟᱵᱟ ᱠᱮᱜ ᱟᱢ᱾ ᱪᱮᱫ, ᱪᱮᱫ? ᱪᱟᱵᱟ ᱠᱮᱜ ᱟᱢ, ᱡᱷᱚᱛᱚ ᱟᱢ ᱪᱮᱫ ᱧᱩ ᱪᱟᱵᱟ ᱠᱮᱜᱼᱟ᱾ ᱤᱧᱟᱜ ᱯᱟᱨᱠᱚᱢ ᱠᱟᱱᱟ, ᱤᱧ ᱵᱟᱹᱧ ᱜᱚᱦᱚᱲᱟ, ᱟᱫᱚ ᱪᱮᱫ, ᱚᱠᱚᱭ ᱜᱚᱦᱚᱲ ᱛᱤᱧ? ᱚᱱᱟ ᱫᱚ ᱵᱟᱹᱧ ᱞᱟᱹᱭᱟ, ᱮ ᱥᱚᱴᱟ᱾ ᱟᱫᱚ? ᱤᱧᱟᱜ ᱠᱟᱛᱷᱟ ᱟᱸᱡᱚᱢ ᱛᱤᱧ ᱢᱮ᱾ ᱟᱫᱚ ᱦᱮᱡ ᱥᱚᱸᱜᱮᱢ ᱢᱤᱛᱟᱹᱧ ᱠᱟᱱᱟ, ᱟᱫᱚ ᱪᱟᱵᱟ ᱠᱮᱜ ᱟᱢ, ᱟᱫᱚ ᱤᱧᱟᱜ ᱯᱟᱨᱠᱚᱢ ᱤᱧ ᱴᱟᱭᱤᱴ ᱧᱚᱜᱮᱫ ᱠᱷᱟᱱ᱾ ᱟᱢ ᱫᱚ ᱟᱹᱛᱩ ᱦᱚᱲ ᱠᱚᱠᱚ ᱵᱤᱪᱟᱹᱨᱟᱢᱟ᱾ ᱟᱹᱛᱩ ᱦᱚᱲ? ᱟᱨ ᱵᱟ ᱪᱮᱛᱟ? ᱪᱮᱫ ᱪᱤᱠᱟᱹ ᱠᱟᱱᱟ ᱵᱩᱰᱷᱤ? ᱫᱩᱲᱩᱵ ᱞᱮᱱ, ᱫᱩᱲᱩᱵ ᱞᱮᱱ᱾ ᱵᱟᱹᱧ ᱫᱩᱲᱩᱵᱼᱟ᱾ ᱮ, ᱵᱟᱹᱧ ᱫᱩᱲᱩᱵᱼᱟ᱾ ᱚᱱᱟ ᱠᱟᱛᱷᱟᱢ ᱞᱟᱹᱭᱟᱢᱟᱹᱧ ᱡᱩᱫᱤ᱾ ᱟᱞᱟᱝ ᱢᱟ ᱵᱟᱞᱟᱝ ᱠᱷᱟᱹᱯᱟᱹᱨᱤ ᱟᱠᱟᱱ ᱫᱚ᱾ ᱟᱞᱟᱝ ᱫᱚ ᱵᱟᱞᱟᱝ ᱠᱷᱟᱹᱯᱟᱹᱨᱤ ᱠᱟᱱᱟ, ᱵᱟᱹᱦᱩ ᱛᱟᱢ ᱥᱟᱢᱵᱲᱟᱭᱟ᱾ ᱥᱟᱢᱵᱲᱟᱭᱟ? ᱟᱨ ᱵᱟ ᱪᱮᱛᱟ? ᱪᱮᱫ ᱠᱚ ᱪᱤᱠᱟᱹᱭᱟ ᱟᱢ ᱴᱷᱤᱠᱟᱹ ᱡᱚᱝᱟᱜ ᱠᱟᱱᱟᱢ ᱥᱮ ᱵᱟᱝ? ᱛᱷᱤᱨᱚᱜ ᱢᱮ ᱵᱩᱰᱷᱤ, ᱫᱩᱲᱩᱵ᱾ ᱦᱟᱯᱮ, ᱦᱟᱯᱮ᱾ ᱟᱸᱡᱚᱢᱟᱠᱚ᱾ ᱚᱲᱟᱜ ᱠᱟᱛᱷᱟ ᱠᱟᱱᱟ, ᱦᱮᱡ᱾ ᱟᱢ ᱠᱷᱟᱹᱞᱤ ᱡᱮ ᱵᱩᱰᱷᱤ, ᱠᱷᱟᱹᱞᱤ ᱦᱩᱨᱤ ᱪᱟᱵᱟ ᱠᱟᱜᱼᱟᱭ ᱜᱚᱴᱟ᱾ ᱚᱠᱚᱭ ᱠᱚᱢ ᱧᱟᱢ ᱞᱮᱫ ᱠᱚᱣᱟ ᱦᱚᱲ? ᱚᱠᱚᱭ ᱠᱚᱫᱚ ᱵᱟᱹᱧ ᱧᱟᱢ ᱟᱠᱟᱫ ᱠᱚᱣᱟ᱾ ᱵᱟᱢ ᱞᱟᱹᱭ ᱟᱠᱟᱫ ᱠᱚᱣᱟ? ᱮᱠᱞᱟ ᱜᱮ ᱧᱮᱞ ᱟᱠᱟᱫ ᱛᱤᱧ ᱦᱮᱡ ᱟᱠᱟᱱᱟ ᱟᱢ ᱴᱷᱮᱱ᱾ ᱡᱟᱦᱟᱸ ᱠᱟᱱ ᱜᱮ, ᱤᱧ ᱵᱟᱹᱦᱩ ᱠᱟᱛᱷᱟ ᱤᱧ ᱞᱟᱹᱭᱟᱹᱧ ᱢᱮ᱾ ᱪᱷᱤ, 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 ᱪᱷᱤ᱾ ᱚᱱᱠᱟᱢ ᱨᱚᱲᱮᱜᱼᱟ, ᱦᱚᱲ ᱠᱚ ᱟᱸᱡᱚᱢᱟ᱾ ᱞᱟᱡᱟᱣ ᱱᱟᱹᱭ ᱥᱚᱨᱚᱢ᱾ ᱪᱮᱫ, ᱚᱠᱟ ᱞᱮᱠᱟᱱ ᱵᱟᱹᱦᱩᱢ ᱵᱟᱯᱞᱟᱭᱮᱱᱟ, ᱦᱮᱸ? ᱦᱮᱸ, ᱪᱮᱫ ᱪᱤᱠᱟᱹ ᱠᱟᱱᱟ ᱞᱟᱹᱭ ᱢᱮ? ᱪᱮᱫ ᱪᱤᱠᱟᱹ ᱠᱟᱱᱟ? ᱚᱠᱟ ᱨᱤᱱᱤᱡ ᱦᱮᱨᱟᱞ ᱛᱟᱨ, ᱦᱮᱸ᱾ ᱚᱱᱟ ᱵᱟᱭᱤᱠ ᱨᱮ ᱫᱩᱲᱩᱵ ᱠᱮᱫᱮ ᱛᱮ ᱤᱫᱤ ᱠᱮᱫᱮ᱾ ᱞᱟᱴᱟ ᱥᱮᱱ ᱠᱤᱱ ᱪᱟᱞᱟᱜᱼᱟ ᱥᱮ ᱚᱠᱟ ᱛᱮ ᱠᱤᱱ ᱪᱟᱞᱟᱣᱮᱱᱟ? ᱪᱷᱤ, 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 ᱪᱷᱤ᱾ ᱤᱫᱤ ᱠᱮᱫᱮ? ᱟᱨ ᱵᱟᱪᱤᱛᱟ᱾ ᱢᱮᱫ ᱛᱮᱢ ᱧᱮᱞ ᱠᱮᱫᱮ ᱫᱚ᱾ ᱱᱚᱣᱟ ᱢᱮᱫ ᱛᱮ? ᱦᱳᱭ, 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 ᱥᱚᱴᱟ, ᱦᱳᱭ, ᱱᱚᱣᱟ ᱢᱮᱫ ᱛᱮᱜᱮ ᱩᱰᱷᱟᱹᱱ ᱠᱟᱭ ᱠᱚᱭᱚᱜ ᱟᱠᱟᱫᱮᱭᱟ᱾ ᱚᱱᱮ ᱚᱱᱟ ᱠᱷᱟᱹᱛᱤᱨ ᱪᱮᱫ ᱪᱚᱝ ᱱᱩᱭ ᱢᱟᱹᱭᱡᱩ ᱫᱚ ᱪᱮᱫ ᱦᱚᱸ ᱵᱟᱭ ᱞᱟᱹᱭᱟᱹᱧ ᱠᱟᱱᱟ᱾ ᱵᱟᱭ ᱞᱟᱹᱭ ᱠᱟᱜ ᱢᱮᱭᱟ ᱥᱮ? ᱴᱷᱤᱠ᱾ ᱠᱩᱞᱤᱭᱮ ᱠᱟᱱ ᱛᱟᱦᱮᱸᱧ, ᱚᱠᱟ ᱥᱮᱱᱮᱢ ᱥᱮᱱᱚᱜ ᱠᱟᱱᱟ? ᱪᱮᱫ ᱦᱚᱸ ᱵᱟᱭ ᱞᱟᱹᱭᱟᱹᱧ ᱠᱟᱱᱟᱭ, ᱵᱩᱡᱷᱟᱹᱣ᱾ ᱢᱟᱥᱮ, ᱢᱟᱥᱮ, ᱱᱚᱝᱠᱟᱱ ᱢᱟᱹᱭᱡᱩ ᱫᱚ ᱟᱹᱛᱩ ᱠᱚᱠᱚ ᱠᱷᱟᱨᱟᱯ ᱪᱟᱵᱟᱭᱟ᱾ ᱢᱟᱱᱮ, ᱠᱟᱛᱷᱟᱴᱟ ᱦᱩᱭᱱᱟ ᱪᱮᱫ ᱵᱩᱰᱷᱤᱧ ᱞᱟᱹᱭᱟᱢᱟ? ᱦᱮᱸ᱾ ᱤᱧ ᱛᱟᱦᱮᱱᱤᱧ ᱯᱚᱧᱪᱚᱢ ᱫᱷᱟᱹᱵᱤᱡ ᱚᱞ ᱯᱟᱲᱦᱟᱣ᱾ ᱟᱪᱪᱷᱟ᱾ ᱤᱧ ᱢᱟ ᱵᱟᱹᱧ ᱵᱟᱲᱟᱭᱟ᱾ ᱦᱮᱸ᱾ ᱟᱡ ᱦᱟᱸᱜ ᱮ ᱚᱞ ᱵᱟᱲᱟ, ᱟᱡ ᱢᱟ ᱢᱮᱴᱨᱤᱠ ᱵᱟᱞᱟ ᱠᱟᱱᱟᱭ ᱥᱮ᱾ ᱦᱮᱸ᱾ ᱚᱱᱟ ᱠᱷᱟᱹᱛᱤᱨ ᱟᱡ ᱫᱤᱱ ᱜᱮ ᱦᱟᱱᱛᱮ ᱱᱟᱛᱮ ᱠᱟᱹᱢᱤ ᱞᱟᱹᱭ ᱠᱟᱛᱮ ᱮ ᱥᱮᱱᱚᱜᱼᱟᱭ᱾ ᱟᱫᱚ ᱤᱧ ᱵᱟᱹᱧ ᱴᱷᱤᱠᱟᱹ ᱫᱟᱲᱮᱭᱟᱜᱼᱟ᱾ ᱚᱱᱟ ᱫᱚ ᱠᱟᱹᱢᱤ ᱮᱲᱮ ᱜᱮ ᱞᱟᱹᱭᱟᱢ ᱠᱟᱱᱟ, ᱚᱱᱟ ᱫᱚ᱾ ᱠᱷᱟᱹᱞᱤ ᱜᱮ ᱥᱮ? ᱫᱷᱚᱱᱫᱟᱭᱮᱫ ᱛᱟᱭᱟ᱾ ᱪᱷᱤ, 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 ᱪᱷᱤ᱾ ᱛᱮᱦᱮᱧ ᱫᱚ ᱱᱚᱜᱼᱚᱭ ᱱᱚᱣᱟ ᱦᱟᱯᱟ ᱛᱮᱜᱮ᱾ ᱭᱟ, ᱱᱚᱣᱟ ᱫᱚ ᱤᱧᱟᱜ ᱠᱟᱱᱟ᱾ ᱟᱢ ᱦᱟᱯᱟ ᱤᱭᱟᱹ ᱯᱟᱱᱛᱮ ᱡᱚᱝᱟᱜ ᱢᱮ᱾ ᱱᱚᱣᱟ ᱫᱚ ᱵᱟᱢ ᱮᱢᱟᱹᱧᱟ᱾ ᱡᱟᱦᱟᱸᱧ ᱞᱟᱹᱭ᱾ ᱟᱫᱚ ᱪᱮᱫᱟᱜ ᱮᱢ ᱞᱟᱹᱭᱟᱹᱧ ᱠᱟᱱᱟ? ᱟᱫᱚ ᱵᱟᱹᱧ ᱞᱟᱹᱭᱟ ᱵᱟᱵᱟ᱾ ᱱᱤᱛ ᱡᱮᱢ ᱨᱟᱹᱜᱤ ᱦᱚᱪᱚ ᱠᱤᱫᱤᱧ ᱫᱚ, ᱦᱟᱯᱟ ᱵᱟᱢ ᱮᱢᱟᱹᱧᱟ? ᱱᱚᱣᱟ ᱫᱚ ᱪᱮᱫᱟᱜ ᱤᱧ ᱮᱢᱟᱢᱟ? ᱤᱧ ᱱᱤᱛᱚᱜ ᱚᱲᱟᱜ ᱤᱧ ᱪᱟᱞᱟᱜᱼᱟ, ᱚᱠᱟ ᱞᱮᱠᱟᱧ ᱛᱟᱲᱟᱢ ᱤᱫᱤᱭᱟ? ᱛᱚᱵᱮ ᱪᱮᱫ ᱠᱷᱟᱹᱛᱤᱨᱮᱢ ᱞᱟᱹᱭᱟ? ᱟᱫᱚ ᱧᱮᱞ ᱠᱮᱫᱮ ᱦᱚᱠ, ᱚᱱᱟᱛᱤᱧ ᱞᱟᱹᱭᱟᱫ ᱢᱮᱭᱟ᱾ ᱦᱚᱠᱮᱢ ᱧᱮᱞ ᱠᱮᱫᱮ ᱦᱟᱯᱟ ᱦᱚᱸ ᱮᱢᱟᱹᱧᱟ᱾ ᱱᱚᱣᱟ ᱦᱟᱯᱟ ᱛᱤᱧ ᱫᱟᱞ ᱢᱮᱭᱟ᱾ ᱟᱪᱪᱷᱟ, ᱱᱚᱣᱟ ᱦᱟᱯᱟ ᱫᱚ ᱤᱧᱟᱜ ᱠᱟᱱᱟ᱾ ᱟᱢᱟᱜ ᱠᱟᱱ ᱨᱮᱦᱚᱸ ᱠᱟᱛᱷᱟᱢ ᱞᱟᱹᱭ ᱠᱟᱣᱫᱤᱧᱟ, ᱨᱟᱹᱜᱤ ᱦᱚᱪᱚ ᱠᱤᱫᱤᱧᱟ, ᱱᱚᱣᱟ ᱦᱟᱯᱟ ᱛᱤᱧ ᱫᱟᱞ ᱢᱮᱭᱟ᱾ ᱟᱪᱪᱷᱟ, ᱦᱟᱯᱟ ᱠᱚᱫᱚ ᱧᱟᱢ ᱫᱚ ᱵᱟᱢ ᱫᱟᱲᱮᱭᱟᱜ ᱠᱟᱱᱟ, ᱦᱟᱯᱟᱧ ᱟᱹᱜᱩ ᱥᱩᱨᱟᱜ ᱢᱮᱭᱟ ᱛᱚ, ᱱᱤᱛᱚᱜ ᱫᱟᱞᱮᱢ ᱧᱟᱢᱮᱜᱼᱟ ᱵᱟ? ᱟᱞᱚᱢ ᱞᱟᱹᱭ ᱵᱟᱲᱟᱣᱟᱹᱧᱟ, ᱪᱟᱞᱟᱜ ᱢᱮ, ᱟᱨ ᱵᱟᱝᱠᱷᱟᱱ ᱫᱚ ᱟᱢ ᱦᱚᱸᱞᱟᱝ ᱚᱫᱷᱟᱣ ᱢᱮᱭᱟ ᱦᱟᱸᱜ᱾ ᱤᱧ ᱦᱟᱯᱟᱧ ᱞᱟᱹᱭᱟᱫ ᱢᱮᱭᱟ, ᱟᱨᱦᱚᱸ ᱤᱧᱮᱢ ᱟᱫᱷᱟᱧᱟ᱾ ᱦᱟᱯᱟᱧ ᱮᱢᱟᱢᱟ, ᱚᱠᱟᱨᱤᱧ ᱥᱟᱵ ᱟᱢᱟ, ᱟᱨᱦᱚᱸ ᱠᱟᱹᱲᱢᱤ ᱫᱚᱦᱚ ᱠᱟᱹᱫᱤᱧᱟ ᱤᱧ ᱫᱚ ᱪᱮᱫ? ᱠᱟᱹᱲᱢᱤ? ᱟᱨ ᱵᱟᱝ ᱪᱮᱫ? ᱠᱟᱹᱲᱢᱤ ᱵᱟᱝᱠᱷᱟᱱ ᱫᱚ ᱟᱫᱚ ᱪᱮᱫ ᱠᱷᱟᱹᱛᱤᱨ ᱱᱚᱰᱮ ᱫᱚᱢ ᱞᱟᱹᱭᱮᱫ ᱛᱟᱢ? ᱪᱟᱞᱟᱜ ᱢᱮ, ᱟᱢᱟᱜ ᱠᱟᱛᱷᱟ ᱟᱢ ᱴᱷᱮᱡ ᱫᱚᱦᱚ ᱠᱟᱜ᱾ ᱟᱢ ᱵᱟᱹᱦᱩ ᱟᱢ ᱥᱟᱢᱵᱲᱟᱣ ᱛᱟᱢ, ᱤᱧ ᱫᱚᱧ ᱪᱟᱞᱟᱜ ᱠᱟᱱᱟ᱾ ᱪᱷᱤ, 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 ᱪᱤᱞᱤ ᱵᱟᱹᱦᱩ ᱛᱟᱨᱟᱢ ᱟᱹᱜᱩ ᱟᱠᱟᱱ? ᱦᱳᱭ᱾ ᱟᱹᱰᱤ ᱡᱳᱨᱤᱧ ᱠᱷᱟᱨᱟᱯᱮᱜᱼᱟ᱾ ᱟᱢ ᱛᱮ ᱛᱩᱞ ᱫᱚᱦᱚ ᱠᱟᱜ ᱢᱮ ᱵᱩᱰᱷᱤ᱾ ᱮ ᱥᱚᱴᱷᱟ, ᱵᱟᱢ ᱯᱟᱹᱛᱭᱟᱹᱜ ᱠᱟᱱ ᱠᱷᱟᱱ ᱦᱤᱡᱩᱜ ᱢᱮ, ᱢᱮᱫ ᱛᱮᱢ ᱧᱮᱞ ᱡᱚᱝᱟᱜᱼᱟ᱾ ᱪᱮᱫ ᱡᱟᱹᱢᱵᱽᱲᱩ ᱵᱤᱧ ᱞᱮᱠᱟ ᱚᱸᱰᱮ ᱫᱚ ᱠᱷᱚ ᱠᱷᱚᱜ ᱠᱟᱱᱟ᱾ ᱦᱳᱭ, ᱦᱳᱭ, ᱦᱳᱭ᱾ ᱦᱟᱯᱮᱧ ᱵᱚᱱ ᱧᱚᱜ ᱞᱮᱜᱮ᱾ ᱛᱮᱦᱮᱧ ᱠᱩᱥᱤ ᱛᱚ? ᱦᱚᱸ, ᱛᱮᱦᱮᱧ ᱫᱚ ᱟᱹᱰᱤ ᱠᱩᱥᱤ᱾ ᱟᱹᱰᱤ ᱫᱤᱱ ᱯᱚᱨᱮ ᱡᱟᱦᱳ ᱤᱧᱟᱹᱜ ᱢᱚᱱᱮ ᱠᱟᱛᱷᱟᱢ ᱵᱩᱡᱷᱟᱹᱣ ᱫᱟᱲᱮ ᱠᱟᱣᱟ᱾ ᱦᱳᱭ, ᱦᱳᱭ, ᱦᱳᱭ᱾ ᱵᱩᱡᱷᱟᱹᱣ ᱜᱚᱲᱚᱢ? ᱡᱟᱦᱳ, ᱟᱥᱟ ᱢᱚᱱᱮ ᱯᱩᱨᱚᱱ ᱮᱱᱟ ᱟᱨ ᱥᱟᱹᱜᱟᱹᱭ ᱛᱟᱵᱚᱱ ᱠᱮᱴᱮᱡ ᱮᱱᱟ, ᱵᱩᱡᱷᱟᱹᱣ? ᱡᱟᱦᱳ ᱜᱚᱲᱚᱢ, ᱟᱢ ᱢᱮᱱᱛᱮ ᱤᱧᱟᱹᱜ ᱫᱩᱠᱮᱢ ᱵᱩᱡᱷᱟᱹᱣ ᱠᱮᱜᱼᱟ᱾ ᱢᱟ᱾ ᱪᱟᱞᱟᱜ ᱢᱮ, ᱴᱷᱤᱠ ᱜᱮᱭᱟ ᱛᱚᱵᱮ, ᱦᱮᱸ? ᱦᱚᱸ᱾ ᱚᱱᱮ ᱚᱱᱠᱟ ᱠᱟᱛᱷᱟ ᱦᱩᱭᱱᱟ, ᱦᱳᱭ᱾ ᱦᱳᱭ, ᱦᱳᱭ, ᱢᱟ᱾ ᱦᱚᱸ᱾ ᱤᱧ ᱦᱚᱸᱧ ᱪᱟᱞᱟᱣ ᱞᱮᱱ ᱜᱮ᱾ ᱦᱚᱸ, ᱦᱚᱸ, ᱦᱚᱸ᱾ ᱪᱮᱫ ᱠᱷᱟᱹᱛᱤᱨᱤᱧ ᱫᱟᱞᱮᱫ ᱢᱮᱭᱟ ᱵᱟᱢ ᱴᱷᱤᱠᱟᱹ ᱫᱟᱲᱮᱭᱟᱜ ᱠᱟᱱᱟ? ᱪᱮᱫᱟᱜ ᱮᱢ ᱫᱟᱞᱮᱧ ᱠᱟᱱᱟ? ᱪᱮᱫ ᱠᱟᱹᱢᱤ ᱵᱟᱠᱷᱨᱟᱢ ᱪᱟᱞᱟᱣ ᱞᱮᱱᱟ? ᱪᱮᱫ ᱠᱟᱹᱢᱤ ᱵᱟᱠᱷᱨᱟᱧ ᱪᱟᱞᱟᱣ ᱞᱮᱱᱟ? ᱪᱮᱫ ᱠᱟᱹᱢᱤ ᱵᱟᱠᱷᱨᱟ ᱵᱟᱹᱧ ᱵᱟᱰᱟᱭᱟ? ᱟᱢ ᱞᱟᱹᱭ ᱫᱚᱨᱠᱟᱨ ᱥᱮ ᱪᱮᱫ? ᱦᱮᱸ? ᱦᱮᱸ? ᱪᱮᱫ ᱠᱟᱹᱢᱤ ᱵᱟᱠᱷᱨᱟ? ᱟᱢ ᱞᱟᱹᱭ ᱫᱚᱨᱠᱟᱨ᱾ ᱤᱧ ᱵᱟᱹᱧ ᱵᱟᱰᱟᱭᱟ ᱵᱟ, ᱤᱧ ᱵᱟᱹᱧ ᱵᱟᱰᱟᱭᱟ᱾ ᱤᱧ ᱵᱟᱹᱧ ᱵᱟᱰᱟᱭᱟ᱾ ᱟᱞᱚᱢ ᱨᱟᱹᱜᱤ ᱦᱚᱪᱚᱧᱟ ᱱᱤᱛᱚᱜ ᱫᱚ᱾ ᱪᱮᱫ ᱞᱟᱹᱜᱤᱫ? ᱪᱮᱫ ᱞᱟᱹᱜᱤᱫ? ᱟᱞᱚᱢ ᱨᱟᱹᱜᱤ ᱦᱚᱪᱚᱧᱟ᱾ ᱪᱮᱫ ᱞᱟᱹᱜᱤᱫ? ᱟᱞᱚ᱾ ᱟᱢ ᱜᱮ ᱤᱭᱟᱹᱢ᱾ ᱟᱞᱚᱢ ᱤᱭᱟᱹᱧᱟ᱾ ᱟᱞᱚᱢ ᱨᱟᱹᱜᱤ ᱦᱚᱪᱚᱧᱟ ᱢᱮᱛᱟᱢ ᱠᱟᱹᱱᱟᱹᱧ᱾ ᱟᱨ ᱵᱟᱠᱷᱟᱱ ᱞᱟᱡ ᱠᱚᱞᱟᱝ ᱚᱛᱟ ᱯᱚᱪᱚᱨ ᱠᱟᱜ ᱛᱟᱢᱟ᱾ ᱜᱚᱡᱤᱧ ᱞᱟᱹᱜᱤᱫ ᱮᱢ ᱵᱩᱫᱷᱤ ᱠᱟᱱᱟ᱾ ᱵᱟᱹᱜᱤᱭᱟᱢᱟᱹᱧ᱾ ᱪᱮᱫ ᱠᱷᱟᱹᱛᱤᱨᱮᱢ ᱫᱟᱞᱤᱧᱟ? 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 ᱵᱟᱵᱟ, ᱪᱮᱫ ᱠᱷᱟᱹᱛᱤᱨᱮᱢ ᱫᱟᱞᱤᱧᱟ? ᱪᱮᱫ ᱠᱷᱟᱹᱛᱤᱨ? ᱟᱢ, ᱦᱟᱯᱮ, ᱟᱞᱚᱢ ᱥᱟᱵᱟ ᱱᱚᱣᱟ᱾ ᱟᱞᱚᱢ ᱥᱟᱵᱟ᱾ ᱟᱢᱟᱜ ᱤᱧ, ᱢᱟ, ᱵᱟᱞᱟᱝ ᱥᱟᱵᱟ ᱚᱠᱚᱭ ᱦᱚᱸ᱾ ᱚᱠᱚᱭ ᱦᱚᱸ ᱵᱟᱞᱟᱝ ᱥᱟᱵᱟ᱾ ᱟᱢ, ᱟᱢ᱾ ᱵᱟᱝᱟ᱾ ᱟᱢ ᱟᱨᱦᱚᱸᱢ ᱜᱤᱰᱤᱭᱟᱹᱧ ᱞᱟᱹᱜᱤᱫ ᱦᱟᱸᱜ᱾ ᱦᱮᱸ? ᱟᱢᱮᱢ ᱫᱟᱲᱮ ᱠᱟᱛᱮᱢ ᱜᱤᱰᱤᱭᱟᱹᱧ ᱠᱟᱱᱟ ᱵᱟ? ᱦᱟᱯᱮ, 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 ᱦᱟᱯᱮ᱾ ᱟᱞᱚᱢ ᱤᱭᱟᱹ, ᱤᱧ ᱦᱚᱧ ᱫᱟᱲᱮ ᱜᱮᱭᱟ ᱡᱮ ᱫᱩᱞ ᱟᱹᱪᱩᱨ ᱟᱛᱮᱫ ᱞᱟᱝ ᱛᱟᱣᱟᱜ ᱢᱮᱭᱟ ᱦᱟᱸᱜ᱾ ᱚᱱᱟ ᱛᱮᱜᱮ ᱟᱢ ᱛᱮᱜᱮ, ᱟᱢ ᱜᱮᱢ ᱛᱟᱣᱟᱜ ᱦᱚᱪᱚᱭᱮᱱᱟ ᱵᱟ? ᱠᱟᱛᱷᱟ ᱦᱟᱱᱛᱮ ᱱᱟᱛᱮ ᱟᱞᱚᱢ ᱤᱫᱤᱭᱟ᱾ ᱟᱢ ᱟᱞᱚᱢ ᱦᱟᱱᱛᱮ ᱱᱟᱛᱮ᱾ ᱪᱮᱫᱟᱜ ᱮᱢ ᱫᱟᱞᱤᱧᱟ? ᱟᱢ ᱪᱮᱫ ᱠᱷᱟᱹᱛᱤᱨ ᱦᱟᱹᱱᱤ ᱱᱟᱹᱭ ᱦᱮᱨᱮᱞ ᱥᱟᱞᱟᱜ ᱮᱢ ᱫᱟᱬᱟᱱ ᱠᱟᱱᱟ ᱞᱟᱹᱭ ᱢᱮ? ᱪᱮᱫ ᱪᱤᱠᱟᱹᱭᱮᱱᱟ? ᱚᱠᱚᱭ ᱦᱮᱨᱮᱞ ᱥᱟᱞᱟᱜ ᱤᱧ ᱪᱟᱞᱟᱣᱮᱱᱟ? ᱚᱠᱚᱭ ᱵᱟᱝ, ᱵᱟᱝ, ᱚᱠᱚᱭ ᱦᱮᱨᱮᱞ ᱥᱟᱞᱟᱜ ᱤᱧ ᱪᱟᱞᱟᱣᱮᱱᱟ? ᱵᱟᱹᱧ ᱧᱮᱞ ᱠᱟᱜ ᱢᱮ᱾ ᱚᱠᱚᱭ ᱟᱞᱚᱢ ᱴᱷᱮᱞᱟᱹᱧᱟ, ᱵᱟᱹᱧ ᱧᱮᱞ ᱠᱟᱜ ᱢᱮ᱾ ᱚᱠᱟᱨᱮᱢ ᱧᱮᱞ ᱠᱤᱫᱤᱧᱟ? ᱦᱮᱸ? ᱚᱠᱟᱨᱮᱢ ᱧᱮᱞ ᱠᱤᱫᱤᱧᱟ? ᱵᱟᱹᱧ ᱧᱮᱞ ᱠᱟᱜ ᱢᱮ᱾ ᱧᱮᱞ ᱠᱤᱫᱤᱧᱟ? ᱠᱟᱛᱷᱟ ᱱᱚᱰᱮ ᱵᱟᱜᱟᱣ ᱥᱟᱱᱟᱭᱮᱫ ᱢᱮᱭᱟ? ᱠᱟᱛᱷᱟ ᱵᱟᱜᱟᱣ ᱥᱟᱱᱟᱭᱮᱫ ᱢᱮᱭᱟ? ᱦᱟᱱᱟ ᱱᱟᱦᱟᱜ ᱠᱟᱛᱷᱟ ᱟᱞᱚᱢ ᱞᱟᱹᱭᱟ, ᱵᱩᱡᱷᱟᱹᱣ ᱠᱮᱜᱼᱟ? ᱮᱲᱮ ᱠᱟᱛᱷᱟ ᱫᱚ ᱪᱮᱫ? ᱮᱲᱮ ᱠᱟᱛᱷᱟ ᱫᱚ ᱪᱮᱫ? ᱮᱲᱮ ᱠᱟᱛᱷᱟ ᱫᱚ? ᱧᱮᱞᱟᱢ ᱠᱟᱱᱟ? ᱪᱮᱫ? ᱟᱢ ᱜᱮ ᱠᱷᱟᱹᱞᱤ ᱤᱭᱟᱹᱢ ᱫᱮᱠᱷᱟᱭᱮᱫ ᱛᱟᱢᱟ ᱵᱟ? ᱟᱢᱟᱜ ᱠᱟᱛᱷᱟ ᱛᱮᱦᱮᱧ ᱤᱧ ᱵᱩᱡᱷᱟᱹᱣᱮᱫᱼᱟ ᱦᱟᱸᱜ᱾ ᱟᱢ ᱫᱚ ᱤᱭᱟᱹ ᱠᱟᱛᱷᱟ ᱫᱚ ᱵᱟᱢ ᱫᱮᱠᱷᱟᱭᱟ᱾ ᱵᱩᱡᱷᱟᱹᱣ, ᱵᱤᱪᱟᱹᱨᱟᱢ ᱠᱟᱱᱟ ᱞᱟᱝ ᱦᱟᱸᱜ᱾ ᱚᱠᱚᱭ ᱠᱚᱲᱟ ᱫᱮᱠᱷᱟᱣᱟᱹᱧ ᱢᱮ ᱯᱨᱚᱢᱟᱬ, ᱵᱤᱪᱟᱹᱨᱟᱹᱧ ᱢᱮ᱾ ᱚᱠᱚᱭ ᱠᱚᱲᱟ? ᱵᱤᱪᱟᱹᱨᱟᱹᱧ ᱢᱮ᱾ ᱚᱠᱚᱭ ᱠᱚᱲᱟ? ᱢᱮᱫ ᱛᱤᱧ ᱧᱮᱞ ᱠᱟᱜ ᱢᱮᱭᱟ᱾ ᱚᱱᱟ ᱢᱮᱫ, ᱚᱱᱟ ᱢᱮᱫ, ᱚᱱᱟ ᱢᱮᱫ᱾ ᱮ ᱜᱚᱲᱚᱢ, ᱮ ᱜᱚᱲᱚᱢ ᱵᱟᱹᱦᱩ, ᱮ ᱜᱚᱲᱚᱢ ᱵᱟᱹᱦᱩ᱾ ᱭᱟ, ᱟᱲᱟᱜ, ᱮ ᱜᱚᱲᱚᱢ ᱵᱟᱹᱦᱩ, ᱭᱟ, ᱮ ᱜᱚᱲᱚᱢ ᱵᱟᱹᱦᱩ, ᱭᱟ, ᱭᱟ, ᱟᱲᱟᱜ ᱢᱮᱥᱮ᱾ ᱭᱟ, ᱟᱲᱟᱜ ᱢᱮᱥᱮ᱾ ᱭᱟ, ᱦᱟᱯᱮ ᱥᱮ, ᱟᱸᱡᱚᱢ ᱵᱤᱱ᱾ ᱭᱟ, ᱦᱟᱯᱮ ᱥᱮ, ᱭᱟ, ᱮ ᱜᱚᱲᱚᱢ, ᱭᱟ, ᱦᱟᱯᱮ, ᱮ ᱥᱚᱴᱟ ᱜᱚᱲᱚᱢ, ᱭᱟ, ᱦᱟᱯᱮ ᱥᱮ, ᱮ ᱜᱚᱲᱚᱢ ᱵᱟᱹᱦᱩ᱾ ᱭᱟ, ᱦᱟᱯᱮ ᱥᱮ᱾ ᱭᱟ, ᱦᱟᱯᱮ᱾ ᱢᱟ, ᱫᱟᱲᱮ᱾ ᱭᱟ, ᱟᱸᱡᱚᱢ ᱵᱤᱱ, ᱦᱟᱯᱮ, ᱟᱸᱡᱚᱢ ᱵᱤᱱ᱾ ᱪᱮᱫ ᱞᱤᱧ ᱟᱸᱡᱚᱢᱟ? ᱭᱟ, ᱪᱮᱫ ᱚᱱᱠᱟ ᱫᱚᱢ ᱨᱟᱹᱜᱤᱜ ᱠᱟᱱᱟ ᱢᱟᱥᱮ? ᱪᱮᱫ ᱵᱟᱝ ᱠᱷᱟᱹᱯᱟᱹᱨᱤᱜ ᱠᱟᱱᱟ? ᱟᱢ ᱠᱷᱟᱹᱛᱤᱨ ᱜᱮ ᱡᱷᱚᱛᱚ ᱦᱩᱭ ᱟᱠᱟᱱᱟ ᱱᱚᱣᱟ᱾ ᱤᱧ ᱠᱷᱟᱹᱛᱤᱨ? ᱤᱧ ᱠᱷᱟᱹᱛᱤᱨ? ᱤᱧ ᱫᱚ ᱪᱮᱫ ᱤᱧ ᱪᱤᱠᱟᱹ ᱠᱮᱜᱼᱟ? ᱭᱟ, ᱜᱚᱴᱟ ᱢᱟ ᱥᱮᱱ ᱵᱟᱲᱟᱭ ᱠᱟᱱᱟ᱾ ᱜᱚᱲᱚᱢ ᱵᱟᱹᱦᱩ, ᱜᱚᱴᱟ ᱢᱟ ᱥᱮᱱ ᱵᱟᱲᱟ ᱠᱮᱫᱟ, ᱢᱮᱫ ᱛᱤᱧ ᱧᱮᱞ ᱠᱮᱫ ᱢᱮᱭᱟ᱾ ᱦᱮᱸ, ᱟᱫᱚ ᱡᱩᱛᱟᱹ ᱥᱟᱵ ᱠᱟᱛᱮ ᱪᱮᱫ ᱮᱢ ᱨᱚᱲ ᱠᱟᱱᱟ? ᱦᱮᱸ? ᱜᱟᱰᱟ ᱫᱚᱱ ᱯᱟᱨᱚᱢ ᱞᱟᱹᱜᱤᱫ ᱥᱮ? ᱜᱟᱰᱟ ᱫᱚᱱ ᱯᱟᱨᱚᱢ ᱫᱚ ᱵᱟᱝᱟ᱾ ᱟᱹᱵᱤᱱ ᱱᱚᱰᱮ ᱤᱧ ᱵᱟᱹᱧ ᱵᱟᱲᱟᱭᱟ, ᱱᱚᱰᱮ ᱦᱟᱸᱜ ᱵᱤᱱ ᱫᱟᱞᱤᱧᱟ, ᱛᱟᱯᱚᱨᱮ ᱵᱤᱱ ᱫᱟᱹᱲᱟ, ᱠᱩᱫᱟᱹᱣ ᱥᱟᱵ ᱵᱤᱱᱟᱹᱧ, ᱚᱱᱟ ᱠᱷᱟᱹᱛᱤᱨ ᱡᱩᱛᱟᱹᱧ ᱥᱟᱵ ᱨᱮᱰᱤ ᱠᱟᱜᱼᱟ᱾ ᱟᱨ ᱛᱚᱵᱮ ᱫᱚ? ᱭᱟ, ᱥᱚᱴᱟ ᱜᱚᱲᱚᱢ, ᱟᱸᱡᱚᱢ ᱢᱮᱥᱮ᱾ ᱳᱭ, ᱚᱱᱟ ᱠᱟᱛᱷᱟ? ᱚᱱᱟ ᱠᱟᱛᱷᱟ ᱜᱮ ᱛᱚ᱾ ᱚᱱᱟ ᱠᱟᱛᱷᱟ ᱜᱮ, ᱚᱱᱟ ᱠᱟᱛᱷᱟ ᱜᱮ᱾ ᱦᱳᱭ, ᱥᱚᱴᱟ ᱵᱟᱹᱵᱩ᱾ ᱵᱩᱰᱷᱤ ᱦᱮᱡ ᱮᱱᱟᱭ᱾ ᱵᱟᱱᱟ ᱦᱚᱲ ᱛᱮᱞᱤᱧ ᱧᱮᱞ ᱠᱟᱜ ᱵᱮᱱᱟ᱾ ᱢᱟᱲᱟᱝ ᱫᱚ ᱵᱩᱰᱷᱤ ᱧᱮᱞ ᱯᱟᱨᱚᱢ ᱞᱮᱫ ᱠᱤᱱᱟᱢ ᱥᱮ? ᱧᱮᱞ ᱯᱟᱨᱚᱢ ᱞᱮᱫ ᱠᱤᱱ, ᱤᱱᱟᱹ ᱯᱚᱨᱮ ᱱᱩᱭᱤᱧ ᱫᱮᱠᱷᱟᱣ ᱠᱟᱫᱮ᱾ ᱟᱢᱟᱜ ᱠᱟᱨᱱᱟᱢᱟ ᱡᱚᱛᱚᱣᱟᱜ ᱤᱧ ᱧᱮᱞ ᱟᱨ ᱛᱚᱵᱮ ᱫᱚ? ᱦᱳᱭ, ᱦᱳᱭ, ᱧᱮᱞ ᱠᱟᱜ ᱟᱢ, ᱵᱷᱟᱹᱜᱤ ᱠᱟᱜ ᱟᱢ ᱵᱩᱰᱷᱤ᱾ ᱭᱟ, ᱦᱟᱯᱮ, ᱦᱟᱯᱮ, ᱭᱟ, ᱦᱟᱯᱮ ᱥᱮ ᱛᱷᱤᱨᱚᱜ ᱯᱮ᱾ ᱭᱟ, ᱚᱱᱟ ᱠᱟᱛᱷᱟ ᱢᱮᱱᱛᱮ ᱵᱤᱱ ᱠᱷᱟᱹᱯᱟᱹᱨᱤᱭᱟᱜ ᱠᱟᱱᱟ? ᱭᱟ, ᱚᱱᱟ ᱢᱟ ᱟᱢᱟᱜ ᱫᱚᱨᱠᱟᱨ ᱞᱟᱹᱜᱤᱫ ᱜᱮᱞᱤᱧ ᱪᱟᱞᱟᱣ ᱞᱮᱱᱟ᱾ ᱫᱚᱨᱠᱟᱨ? ᱤᱧᱟᱹᱜ ᱫᱚ ᱪᱮᱫ ᱫᱚᱨᱠᱟᱨ? ᱟᱢᱟᱜ ᱟᱹᱰᱤ ᱢᱟᱨᱟᱝ ᱵᱮᱢᱟᱨ ᱢᱮᱱᱟᱜᱼᱟ᱾ ᱭᱟ, ᱚᱱᱟ ᱠᱷᱟᱹᱛᱤᱨ ᱛᱮ ᱟᱹᱞᱤᱧ ᱯᱩᱨᱟᱹ ᱯᱩᱭᱥᱟᱹ ᱩᱴᱷᱟᱹᱣ ᱞᱤᱧ ᱪᱟᱞᱟᱣ ᱞᱮᱱᱟ᱾ ᱥᱟᱞᱟ ᱯᱩᱭᱥᱟᱹ ᱩᱫᱷᱟᱹᱨ ᱮᱢᱟ ᱵᱤᱱ ᱠᱷᱟᱱ, ᱥᱟᱞᱟ ᱩᱯᱠᱟᱨ ᱠᱮ ᱵᱟᱴᱮ ᱢᱟᱨᱮ, ᱢᱟᱱᱮ ᱩᱯᱠᱟᱨ ᱠᱮᱫ ᱠᱷᱟᱱ, ᱟᱹᱵᱤᱱ ᱩᱯᱠᱟᱨ ᱠᱮᱫ ᱵᱤᱱᱟ, ᱩᱯᱠᱟᱨ ᱠᱮ ᱵᱟᱴᱮ ᱢᱟᱨᱮ ᱫᱚ ᱩᱯᱠᱟᱨ ᱠᱮᱫ ᱵᱤᱱᱟᱹᱧ, ᱢᱟᱱᱮ ᱥᱟᱦᱟᱡᱽᱡᱚ ᱠᱮᱫ ᱵᱤᱱᱟ᱾ ᱦᱮᱸ᱾ ᱚᱱᱟ ᱠᱷᱟᱹᱛᱤᱨ ᱢᱟᱱᱮ ᱤᱧ ᱥᱟᱦᱟᱡᱽᱡᱚ ᱨᱮᱱᱟᱜ ᱚᱱᱟ ᱠᱩᱲᱟᱹᱭ ᱮᱢᱟ ᱫᱤᱧᱟ, ᱤᱧ ᱥᱟᱞᱟᱜ ᱫᱩᱥᱤ ᱠᱮᱫᱟ ᱟᱢ ᱵᱟᱹᱵᱩ᱾ ᱪᱮᱫ ᱮᱢ ᱪᱤᱠᱟᱹᱭ ᱞᱟᱹᱜᱤᱫᱼᱟ ᱯᱩᱭᱥᱟᱹ? ᱚᱱᱟ ᱯᱩᱭᱥᱟᱹ ᱛᱮ ᱟᱢᱟᱜ ᱚᱯᱟᱨᱮᱥᱚᱱ ᱦᱩᱭᱩᱜᱼᱟ᱾ ᱤᱧᱟᱹᱜ ᱚᱯᱟᱨᱮᱥᱚᱱ? ᱟᱫᱚ ᱚᱱᱟ ᱠᱷᱟᱹᱛᱤᱨ ᱛᱮ ᱱᱩᱭ ᱜᱚᱲᱚᱢ ᱴᱷᱮᱱ ᱪᱟᱞᱟᱣ ᱠᱟᱛᱮ ᱯᱩᱭᱥᱟᱹᱧ ᱫᱷᱟᱨ ᱟᱹᱜᱩ ᱠᱮᱜᱼᱟ, 20,000᱾ 20,000 ᱮᱢ ᱩᱫᱷᱟᱹᱨ ᱠᱮᱫᱮᱭᱟ? ᱟᱫᱚ? ᱤᱧᱟᱹᱜ ᱫᱚ ᱪᱮᱫ ᱨᱩᱣᱟᱹ? ᱤᱧ ᱢᱟᱛᱚ ᱵᱟᱹᱧ ᱵᱟᱲᱟᱭᱟ ᱪᱮᱫ ᱨᱩᱣᱟᱹ᱾ ᱢᱤᱫ ᱥᱮᱨᱢᱟ ᱨᱮ 365 ᱫᱤᱱ, 365 ᱫᱤᱱ ᱡᱟ ᱡᱟᱹᱯᱤᱫ ᱨᱮ ᱫᱟᱜᱮᱜᱼᱟ᱾ ᱟᱨ ᱱᱚᱝᱠᱟᱭ ᱫᱟᱜᱮᱜᱼᱟᱭ, ᱵᱟᱹᱞᱴᱤ ᱵᱟᱹᱞᱴᱤ, ᱵᱟᱱᱟᱜ ᱞᱮᱠᱟ᱾ ᱟᱨ ᱱᱚᱝᱠᱟ ᱥᱚ ᱠᱟᱱᱟ, ᱚᱱᱟ ᱥᱚ ᱨᱮ ᱥᱩᱨ ᱨᱮ ᱡᱟᱹᱯᱤᱫ ᱦᱚᱸ ᱵᱟᱢ ᱡᱟᱹᱯᱤᱫ ᱫᱟᱲᱮᱭᱟᱜᱼᱟ᱾ ᱚᱱᱟᱛᱮ ᱱᱤᱛᱚᱜ ᱫᱚᱧ ᱵᱩᱫᱽᱫᱷᱤ ᱴᱷᱤᱠ ᱟᱠᱟᱫᱼᱟ, ᱚᱱᱟ 20,000 ᱯᱩᱭᱥᱟᱹ ᱟᱹᱜᱩ ᱟᱠᱟᱫ ᱫᱚᱧ, ᱦᱚᱸ, ᱦᱚᱸ᱾ ᱚᱱᱟᱛᱮ ᱱᱩᱭᱟᱜ ᱚᱯᱟᱨᱮᱥᱚᱱ ᱠᱟᱛᱮ ᱚᱱᱟ ᱫᱟᱜ ᱫᱚᱧ ᱢᱩᱪᱟᱹᱫ ᱜᱤᱰᱤ ᱠᱟᱜᱼᱟ᱾ ᱟᱢ ᱫᱚ ᱱᱚᱣᱟᱢ ᱩᱭᱦᱟᱹᱨ ᱠᱟᱜᱼᱟ? ᱦᱳᱭ᱾ ᱢᱟᱱᱮ ᱤᱧ ᱵᱮᱥ ᱵᱟᱠᱷᱨᱟ? ᱦᱳᱭ᱾ ᱱᱩᱭ ᱴᱷᱮᱱ ᱫᱚ ᱵᱟᱢ ᱡᱚᱯᱚᱨ ᱡᱷᱟᱞᱟᱜ ᱠᱟᱱᱟ᱾ ᱟᱫᱚ ᱤᱭᱟᱹ, ᱵᱟᱝ᱾ ᱮ ᱜᱚᱲᱚᱢ, ᱩᱱᱟᱹᱜ ᱢᱟᱨᱟᱝ ᱞᱟᱡᱟᱣ ᱯᱟᱲᱟ ᱠᱟᱛᱷᱟ ᱚᱠᱚᱭ ᱴᱷᱮᱱᱤᱧ ᱞᱟᱹᱭᱟ ᱢᱟᱥᱮ? ᱟᱢ ᱜᱮ ᱞᱟᱹᱭ ᱢᱮ, ᱚᱠᱚᱭ ᱴᱷᱮᱱᱤᱧ ᱞᱟᱹᱭᱟ? ᱱᱚᱣᱟ ᱠᱟᱛᱷᱟ ᱚᱠᱚᱭ ᱴᱷᱮᱱ ᱵᱟᱝ ᱞᱟᱹᱭ ᱠᱟᱛᱮ ᱤᱧ ᱫᱚ ᱢᱚᱱᱮ ᱢᱚᱱᱮ ᱛᱮᱜᱮ ᱱᱚᱣᱟ ᱫᱚᱧ ᱵᱩᱫᱷᱤ ᱟᱠᱟᱫᱟ᱾ ᱤᱧ ᱜᱮ ᱵᱷᱩᱞᱤᱧ ᱛᱟᱦᱮᱸ ᱠᱟᱱᱟ᱾ ᱱᱩᱭ ᱦᱚᱲᱟᱜ ᱠᱟᱛᱷᱟ ᱛᱮ ᱥᱮᱱ ᱠᱟᱛᱮ ᱤᱧ ᱮ ᱫᱟᱞᱤᱧ ᱠᱟᱱᱟ᱾ ᱵᱟᱹᱜᱤᱭᱟᱹᱧ, ᱤᱧ ᱦᱚᱧ ᱮᱢᱟᱫᱮᱭᱟ᱾ ᱦᱮᱸᱭᱟ᱾ ᱢᱟᱱᱮ ᱥᱟᱹᱨᱤ ᱨᱮᱫᱚ ᱥᱟᱹᱜᱟᱹᱭ ᱠᱚᱫᱚ ᱟᱹᱵᱤᱱ ᱵᱷᱤᱛᱤᱨ ᱨᱮᱫᱚ ᱵᱟᱹᱱᱩᱜᱼᱟ᱾ ᱚᱱᱠᱟᱱ ᱦᱚᱲ ᱡᱮ ᱤᱧ ᱫᱩᱧ ᱵᱟᱝ ᱠᱟᱱᱟ ᱜᱚᱲᱚᱢ, ᱵᱩᱡᱷᱟᱹᱣ ᱠᱮᱭᱟᱢ᱾ ᱭᱟ, ᱤᱧ ᱫᱚ ᱟᱹᱵᱤᱱᱟᱜ ᱫᱟᱭᱟ ᱠᱷᱟᱹᱛᱤᱨ ᱛᱮ ᱤᱧ ᱫᱚᱧ ᱞᱟᱫᱮ ᱤᱫᱤ ᱠᱟᱛᱮ ᱯᱩᱭᱥᱟᱹᱧ ᱮ ᱵᱩᱰᱷᱤ, ᱟᱸᱡᱚᱢ ᱢᱮ᱾ ᱦᱟᱯᱮ᱾ ᱟᱢ ᱠᱷᱟᱹᱛᱤᱨ ᱛᱮ ᱟᱹᱞᱤᱧ ᱵᱷᱤᱛᱤᱨ ᱨᱮᱢ ᱛᱟᱯᱟᱢ ᱦᱚᱪᱚ ᱠᱟᱜ ᱞᱤᱧᱟ᱾ ᱡᱟᱦᱟᱸᱭ ᱱᱩᱭ ᱵᱩᱰᱷᱤ ᱫᱚ ᱦᱩᱭᱩᱜ ᱠᱟᱱᱟ ᱜᱩᱰᱤ ᱫᱟ᱾ ᱟᱫᱚ? ᱟᱫᱚ ᱡᱟᱦᱟᱸᱭ ᱠᱚᱲᱟ ᱥᱟᱞᱟᱜ ᱜᱮ ᱢᱤᱫᱴᱤᱡ ᱵᱟᱹᱦᱩ ᱠᱩᱲᱤ ᱪᱟᱞᱟᱜ᱾ ᱦᱮᱸ᱾ ᱟᱫᱚ ᱪᱮᱫ ᱮᱢ ᱵᱷᱟᱹᱵᱤᱭᱟ ᱢᱟᱥᱮ ᱞᱟᱹᱭ? ᱵᱷᱟᱹᱵᱤ ᱢᱟᱱᱮ ᱫᱚ ᱟᱫᱚ ᱪᱮᱫ ᱤᱧ ᱦᱟᱛᱟᱣ ᱠᱮᱫᱮᱭᱟ? ᱵᱩᱡᱷᱟᱹᱣ ᱜᱚᱲᱚᱢ᱾ ᱦᱮᱸ᱾ ᱥᱮᱸᱫᱽᱨᱟᱢ ᱪᱟᱞᱟᱜ ᱠᱷᱟᱱ ᱡᱤᱞᱮᱢ ᱡᱚᱢᱟ᱾ ᱦᱳᱭ, ᱦᱳᱭ᱾ ᱟᱨ 60 ᱵᱚᱪᱷᱚᱨ ᱦᱩᱭ ᱞᱮᱠᱷᱟᱱ ᱵᱷᱚᱛᱟᱢ ᱧᱟᱢᱟ᱾ ᱱᱤᱦᱟᱹᱛ, ᱱᱤᱦᱟᱹᱛ᱾ ᱟᱨ ᱤᱛᱤᱡ ᱥᱟᱱᱟᱭᱮᱫ ᱢᱮ ᱠᱷᱟᱱ ᱫᱚᱦᱚᱭ ᱢᱮ ᱨᱟᱢᱟ᱾ ᱤᱠᱷᱟᱹᱱ ᱜᱚᱲᱚᱢ, ᱦᱚᱲᱟᱜ ᱠᱟᱛᱷᱟ ᱛᱮᱢ ᱥᱮᱱᱚᱜ ᱠᱷᱟᱱ ᱥᱚᱝᱥᱟᱨ ᱨᱟᱹᱯᱩᱫᱚᱜ ᱛᱟᱢᱟ᱾